ᱠᱚᱞᱞᱟᱱᱤ ᱢᱩᱨᱢᱩᱣᱟᱜ ᱥᱟᱶᱛᱮᱱ ᱠᱚᱣᱟᱜ ᱴᱩᱦᱩᱞ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱤᱭᱟᱹ ᱚᱠᱛᱮᱱᱟᱜ ᱡᱩᱜᱽ ᱫᱚ ᱵᱷᱟᱨᱚᱛ ᱫᱤᱥᱚᱢ ᱞᱟᱹᱜᱤᱫ ᱥᱚᱱᱟ ᱡᱩᱜᱽ ᱢᱮᱱᱛᱮᱭ ᱞᱟᱹᱭ ᱥᱚᱫᱚᱨ ᱟᱠᱟᱫᱟ᱾ ᱩᱱᱤ ᱫᱚᱭ ᱢᱮᱱ ᱟᱠᱟᱫᱟ, ᱫᱤᱥᱚᱢ ᱫᱚ ᱟᱭᱟᱜ ᱚᱢᱨᱤᱛ ᱠᱟᱞᱮ ᱧᱮᱞᱮᱫ ᱠᱟᱱᱟ, ᱥᱟᱶᱛᱮ ᱫᱟᱨᱟᱭ ᱠᱟᱱ 25 ᱥᱮᱨᱢᱟ ᱨᱮ ᱵᱷᱟᱨᱚᱛ ᱢᱤᱫᱴᱟᱝ ᱛᱚᱨᱟᱣᱟᱱ ᱡᱟᱹᱛᱤ ᱞᱮᱠᱟᱛᱮ ᱛᱮᱭᱟᱨ ᱨᱟᱠᱟᱵ ᱫᱤᱥᱟᱹᱛᱮ ᱞᱟᱦᱟ ᱪᱟᱞᱟᱜ ᱠᱟᱱᱟ᱾ ᱦᱚᱞᱟ ᱟᱦᱢᱮᱫᱟᱵᱟᱫᱽ ᱨᱮ 8000 ᱠᱟᱨᱳᱲ ᱠᱷᱚᱱᱟᱜ ᱦᱚᱸ ᱰᱷᱮᱨ ᱠᱟᱹᱣᱰᱤ ᱨᱮᱭᱟᱜ ᱡᱩᱫᱟᱹ ᱡᱩᱫᱟᱹ ᱩᱛᱱᱟᱹᱣ ᱯᱟᱱᱛᱷᱟ ᱩᱰᱷᱟᱹᱣ ᱛᱟᱭᱚᱢ ᱢᱤᱫ ᱡᱚᱢᱮᱞᱟᱭ ᱨᱮ ᱩᱱᱤ ᱫᱚ ᱵᱷᱟᱥᱚᱱ ᱮ ᱮᱢᱮᱫ ᱛᱟᱦᱮᱸ ᱠᱟᱱᱟ᱾ ᱟᱦᱢᱮᱫᱟᱵᱟᱫᱽ ᱟᱨ ᱵᱷᱩᱡᱽ ᱢᱩᱫᱽᱨᱮ ᱫᱤᱥᱚᱢ ᱨᱮᱭᱟᱜ ᱯᱳᱭᱞᱳ ᱱᱚᱢᱚ ᱵᱷᱟᱨᱚᱛ ᱨᱮᱯᱤᱰ ᱨᱮᱞ ᱥᱟᱶᱛᱮ ᱟᱨᱦᱚᱸ ᱛᱩᱨᱩᱭ ᱜᱚᱴᱟᱝ ᱱᱟᱣᱟ ᱵᱚᱱᱫᱮ ᱵᱷᱟᱨᱚᱛ ᱨᱮᱞ ᱮ ᱩᱰᱷᱟᱹᱣ ᱥᱟᱹᱜᱩᱱ ᱟᱠᱟᱫᱟ᱾ ᱢᱟᱱᱚᱛᱟᱱ ᱢᱳᱫᱤᱭ ᱞᱟᱹᱭ ᱟᱠᱟᱫᱟ, ᱟᱭᱟᱜ ᱛᱮᱥᱟᱨ ᱢᱮᱭᱟᱫ ᱨᱮᱭᱟᱜ ᱯᱳᱭᱞᱳ 100 ᱫᱤᱱ ᱨᱮ ᱥᱟᱱᱟᱢ ᱠᱚᱴᱷᱮᱱ ᱩᱛᱱᱟᱹᱣ ᱞᱟᱹᱭᱛᱮ ᱱᱟᱯᱟᱭ ᱥᱟᱸᱫᱮᱥ ᱮ ᱥᱮᱴᱮᱨ ᱟᱠᱟᱫᱟ᱾ ᱯᱟᱨᱚᱢᱮᱱ 100 ᱢᱟᱦᱟ ᱨᱮ ᱨᱮᱞ, ᱥᱚᱲᱚᱠ, ᱵᱚᱱᱫᱚᱨ, ᱩᱰᱟᱹᱱ ᱡᱳᱜᱟᱡᱳᱜᱽ ᱞᱮᱠᱟᱱᱟᱜ ᱟᱭᱢᱟ ᱜᱚᱴᱟᱝ ᱯᱟᱱᱛᱷᱟ ᱦᱚᱸᱭ ᱩᱰᱷᱟᱹᱣ ᱥᱟᱹᱜᱩᱱ ᱟᱠᱟᱫᱟ᱾ ᱟᱨᱡᱤ ᱠᱚᱨ ᱦᱟᱥᱯᱟᱛᱟᱞ ᱨᱮ ᱰᱤᱭᱩᱴᱤ ᱚᱠᱛᱮ ᱯᱤᱡᱤᱴᱤ ᱰᱟᱠᱛᱟᱨᱟᱜ ᱵᱷᱚᱨᱚᱢ ᱱᱟᱥᱟᱣ ᱛᱟᱭᱚᱢ ᱠᱷᱩᱱ ᱜᱷᱚᱴᱚᱱᱟ ᱨᱮ ᱥᱩᱯᱨᱤᱢ ᱠᱳᱨᱴ ᱨᱮ ᱛᱮᱦᱮᱧ ᱥᱩᱱᱟᱱᱤ ᱦᱩᱭ ᱟᱠᱟᱱᱟ᱾ ᱠᱮᱱᱫᱨᱤᱭᱚ ᱛᱚᱫᱚᱱᱛᱚ ᱵᱩᱨᱳ, ᱥᱤᱵᱤᱟᱭ, ᱱᱟᱣᱟ ᱜᱟᱨᱛᱮ ᱛᱚᱫᱚᱱᱛᱚ ᱨᱮᱭᱟᱜ ᱥᱴᱮᱴᱟᱥ ᱨᱤᱯᱳᱨᱴ ᱮ ᱡᱚᱢᱟ ᱟᱠᱟᱫᱟ᱾ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱥᱟᱶᱛᱮ ᱵᱟᱨ ᱡᱚᱱᱟ ᱵᱤᱪᱟᱹᱨᱤᱭᱟᱹ ᱡᱮ ᱵᱤ ᱯᱟᱨᱫᱤᱣᱟᱞᱟ ᱟᱨ ᱢᱚᱱᱳᱡᱽ ᱢᱤᱥᱨᱟᱣᱟᱜ ᱵᱮᱧᱪ ᱱᱚᱣᱟ ᱥᱩᱱᱟᱱᱤ ᱮᱛᱚᱦᱚᱵ ᱢᱟᱲᱟᱝ ᱨᱮ ᱯᱚᱱᱚᱛ ᱥᱚᱨᱠᱟᱨ ᱯᱟᱦᱴᱟ ᱨᱮᱱ ᱟᱭᱤᱱᱡᱤᱵᱤ ᱠᱚᱯᱤᱞ ᱥᱤᱵᱵᱟᱞ ᱞᱟᱭᱤᱵᱷ ᱥᱴᱨᱤᱢᱤᱝ ᱵᱚᱱᱫᱚ ᱞᱟᱹᱜᱤᱫ ᱮ ᱱᱮᱦᱚᱨ ᱞᱮᱱᱟ᱾ ᱛᱟᱭᱚᱢ ᱛᱮ ᱥᱤᱨᱟᱹ ᱵᱤᱪᱟᱹᱨᱤᱭᱟᱹ ᱱᱚᱣᱟ ᱢᱟᱢᱞᱟ ᱨᱮ ᱞᱟᱭᱤᱵᱷ ᱥᱴᱨᱤᱢᱤᱝ ᱢᱮᱱᱫᱚ ᱥᱚᱡᱷᱮ ᱯᱨᱚᱪᱟᱨ ᱵᱚᱱᱫᱚ ᱫᱚᱦᱚᱭ ᱨᱮᱭᱟᱜ ᱟᱨᱚᱡᱽ ᱫᱚᱭ ᱠᱷᱟᱨᱤᱡ ᱠᱮᱫᱟ᱾ ᱥᱩᱱᱟᱱᱤ ᱪᱟᱞᱟᱣ ᱚᱠᱛᱮ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱥᱤᱵᱤᱟᱭ ᱟᱜ ᱫᱟᱹᱠᱷᱤᱞ ᱨᱤᱯᱳᱨᱴ ᱧᱮᱞᱛᱮ ᱢᱚᱱᱨᱮ ᱵᱟᱹᱲᱤᱡ ᱮ ᱵᱩᱡᱷᱟᱹᱣ ᱟᱠᱟᱫᱟ ᱢᱮᱱᱛᱮ ᱞᱟᱹᱭ ᱥᱚᱫᱚᱨ ᱟᱠᱟᱫᱟ᱾ ᱱᱚᱣᱟ ᱨᱤᱯᱳᱨᱴ ᱯᱟᱲᱦᱟᱣ ᱠᱟᱛᱮ ᱜᱟᱹᱦᱤᱨ ᱮ ᱢᱚᱱ ᱜᱩᱢᱟᱹᱱ ᱟᱠᱟᱱᱟ ᱢᱮᱱᱛᱮ ᱟᱫᱟᱞᱚᱛ ᱨᱮ ᱵᱮᱧᱪ ᱮ ᱞᱟᱹᱭ ᱥᱚᱫᱚᱨ ᱟᱠᱟᱫᱟ᱾ ᱵᱷᱚᱨᱚᱢ ᱱᱟᱥᱟᱣ ᱥᱟᱶᱛᱮ ᱜᱚᱡ ᱜᱷᱚᱴᱚᱱᱟ ᱛᱟᱭᱚᱢ ᱡᱟᱦᱟᱸᱭ ᱠᱚ ᱵᱤᱥᱚᱭ ᱞᱟᱹᱭᱛᱮ ᱠᱩᱠᱞᱤ ᱨᱟᱠᱟᱵ ᱞᱮᱱᱟ, ᱥᱤᱵᱤᱟᱭ ᱨᱤᱯᱳᱨᱴ ᱨᱮ ᱚᱱᱟ ᱠᱚ ᱥᱟᱱᱟᱢᱟᱜ ᱜᱮ ᱨᱟᱠᱟᱵ ᱟᱠᱟᱱᱟ ᱢᱮᱱᱛᱮ ᱥᱤᱨᱟᱹ ᱵᱤᱪᱟᱹᱨᱤᱭᱟᱹᱭ ᱞᱟᱹᱭ ᱥᱚᱫᱚᱨ ᱟᱠᱟᱫᱟ᱾ ᱱᱚᱣᱟ ᱛᱚᱫᱚᱱᱛᱚ ᱠᱟᱹᱢᱤᱦᱚᱨᱟ ᱟᱹᱰᱤ ᱞᱟᱹᱜᱤᱢᱟᱱᱟᱜ ᱚᱵᱚᱥᱛᱷᱟ ᱨᱮ ᱢᱮᱱᱟᱜᱼᱟ ᱢᱮᱱᱛᱮ ᱥᱤᱨᱟᱹ ᱵᱤᱪᱟᱹᱨᱤᱭᱟᱹ ᱞᱟᱹᱭ ᱥᱚᱫᱚᱨ ᱛᱩᱞᱩᱡ ᱮ ᱢᱮᱱ ᱟᱠᱟᱫᱟ᱾ ᱱᱚᱝᱠᱟᱱ ᱚᱵᱚᱥᱛᱷᱟ ᱨᱮ ᱨᱤᱯᱳᱨᱴ ᱥᱟᱢᱟᱝ ᱨᱮ ᱥᱚᱫᱚᱨ ᱞᱮᱱᱠᱷᱟᱱ ᱛᱚᱫᱚᱱᱛᱚ ᱠᱟᱹᱢᱤ ᱨᱮ ᱡᱟᱸᱜᱮ ᱥᱤᱨᱡᱟᱹᱣ ᱫᱟᱲᱮᱭᱟᱜᱼᱟ᱾ ᱪᱟᱨᱡᱽᱥᱤᱴ ᱮᱢᱚᱜ ᱨᱮ ᱛᱤᱱᱟᱹᱜ ᱜᱟᱱ ᱵᱤᱞᱚᱢᱚᱜᱼᱟ, ᱚᱱᱟ ᱵᱟᱠᱷᱨᱟ ᱦᱚᱸ ᱩᱱᱤ ᱫᱚ ᱠᱩᱠᱞᱤ ᱫᱚᱦᱚ ᱟᱠᱟᱫᱟ᱾ ᱦᱟᱥᱯᱟᱛᱟᱞ ᱨᱮ ᱵᱷᱚᱨᱚᱵ ᱱᱟᱥᱟᱣ ᱛᱟᱭᱚᱢ ᱜᱚᱡ ᱜᱷᱚᱴᱚᱱᱟ ᱦᱤᱞᱳᱜ ᱚᱱᱟ ᱴᱷᱟᱶ ᱨᱮ ᱚᱠᱚᱭ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱡᱩᱱᱤᱭᱟᱨ ᱰᱟᱠᱛᱟᱨ ᱠᱚ ᱡᱚᱢᱟ ᱫᱟᱲᱮᱭᱟᱜᱼᱟ ᱢᱮᱱᱛᱮ ᱥᱩᱯᱨᱤᱢ ᱠᱳᱨᱴ ᱮ ᱞᱟᱹᱭ ᱟᱠᱟᱫᱟ᱾ ᱚᱱᱟ ᱥᱟᱶ ᱥᱟᱶᱛᱮ ᱛᱚᱫᱚᱱᱛᱚᱠᱟᱨᱤ ᱥᱚᱝᱥᱛᱷᱟ ᱦᱚᱸ ᱚᱱᱟ ᱠᱚ ᱵᱤᱥᱚᱭ ᱟᱛᱮᱫ ᱞᱟᱹᱜᱤᱢᱟᱱᱟᱜ ᱵᱮᱵᱚᱥᱛᱷᱟ ᱦᱟᱛᱟᱣ ᱨᱮᱭᱟᱜ ᱱᱤᱨᱫᱮᱥ ᱮ ᱮᱢ ᱟᱠᱟᱫᱮᱭᱟ ᱰᱤᱵᱤᱥᱚᱱ ᱵᱮᱧᱪ᱾ ᱚᱱᱟ ᱢᱟᱲᱟᱝ ᱡᱩᱱᱤᱭᱟᱨ ᱰᱟᱠᱛᱟᱨ ᱯᱟᱦᱴᱟ ᱨᱮᱱ ᱟᱭᱤᱱᱡᱤᱵᱤ ᱤᱱᱫᱤᱨᱟ ᱡᱚᱭᱥᱤᱝ ᱞᱟᱹᱭ ᱠᱟᱫᱟᱭ, ᱚᱱᱟ ᱴᱷᱟᱶ ᱨᱮ ᱡᱟᱦᱟᱸᱭ ᱠᱚ ᱛᱟᱦᱮᱸ ᱠᱟᱱᱟ, ᱩᱱᱠᱩᱣᱟᱜ ᱧᱩᱛᱩᱢ ᱥᱤᱵᱤᱟᱭ ᱴᱷᱮᱱ ᱡᱚᱢᱟ ᱠᱚ ᱮᱢ ᱞᱟᱹᱜᱤᱫᱚᱜ ᱠᱟᱱᱟ ᱯᱟᱹᱴᱷᱩᱣᱟᱹ ᱠᱚ, ᱰᱟᱠᱛᱟᱨ ᱠᱚ᱾ ᱡᱟᱦᱟᱸᱭ ᱠᱚ ᱚᱸᱰᱮ ᱛᱟᱦᱮᱸ ᱨᱮᱭᱟᱜ ᱠᱟᱛᱷᱟ ᱵᱟᱝ ᱛᱟᱦᱮᱸ ᱠᱟᱱᱟ, ᱩᱱᱠᱩ ᱦᱚᱸ ᱚᱸᱰᱮ ᱥᱮᱴᱮᱨ ᱠᱚ ᱛᱟᱦᱮᱸ ᱠᱟᱱᱟ ᱢᱮᱱᱛᱮ ᱠᱚ ᱫᱟᱹᱵᱤ ᱟᱠᱟᱫᱟ᱾ ᱱᱚᱛᱮ ᱰᱟᱠᱛᱟᱨ ᱠᱚᱣᱟᱜ ᱥᱚᱝᱜᱚᱴᱷᱚᱱ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱯᱟᱦᱴᱟ ᱨᱮᱱ ᱟᱭᱤᱱᱡᱤᱵᱤ ᱠᱚᱨᱩᱬᱟ ᱱᱚᱱᱫᱤ ᱞᱟᱹᱭ ᱠᱟᱫᱟᱭ, ᱡᱩᱱᱤᱭᱟᱨ ᱰᱟᱠᱛᱟᱨ ᱠᱚ ᱠᱷᱟᱹᱛᱤᱨ ᱛᱤᱠᱤᱪᱷᱟ ᱵᱮᱵᱚᱥᱛᱷᱟ ᱨᱟᱹᱯᱩᱫ ᱟᱠᱟᱱᱟ ᱢᱮᱱᱛᱮ ᱞᱟᱹᱞᱤᱥ ᱫᱚ ᱵᱮᱵᱩᱱᱤᱭᱟᱹᱫ ᱜᱮᱭᱟ᱾ ᱥᱤᱱᱤᱭᱟᱨ ᱰᱟᱠᱛᱟᱨ ᱠᱚ ᱜᱚᱲᱚ ᱥᱚᱯᱚᱦᱚᱫ ᱨᱮ ᱢᱮᱱᱟᱜ ᱟᱠᱟᱫ ᱠᱚᱣᱟ᱾ ᱠᱳᱞᱠᱟᱛᱟ ᱟᱨᱡᱤ ᱠᱚᱨ ᱦᱟᱥᱯᱟᱛᱟᱞ ᱨᱮ ᱛᱤᱨᱞᱟᱹ ᱰᱟᱠᱛᱟᱨ ᱜᱚᱡ ᱜᱷᱚᱴᱚᱱ ᱨᱮ ᱥᱩᱯᱨᱤᱢ ᱠᱳᱨᱴ ᱫᱚ ᱩᱱᱤ ᱛᱤᱨᱞᱟᱹᱣᱟᱜ ᱧᱩᱛᱩᱢ ᱣᱤᱠᱤᱯᱤᱰᱤᱭᱟ ᱠᱷᱚᱱᱟᱜ ᱚᱪᱚᱜ ᱜᱤᱰᱤ ᱠᱟᱜ ᱱᱤᱨᱫᱮᱥ ᱮ ᱮᱢ ᱟᱠᱟᱫᱟ᱾ ᱪᱩᱲᱟᱱᱟ ᱟᱫᱟᱞᱚᱛ ᱫᱚ ᱛᱮᱦᱮᱧ ᱱᱚᱣᱟ ᱢᱟᱢᱞᱟ ᱨᱮᱭᱟᱜ ᱥᱩᱱᱟᱱᱤ ᱨᱮ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱞᱟᱹᱭ ᱟᱠᱟᱫᱟᱭ, ᱪᱩᱲᱟᱱᱟ ᱟᱫᱟᱞᱚᱛ ᱜᱮ ᱩᱱᱤ ᱰᱟᱠᱛᱟᱨᱟᱜ ᱯᱷᱳᱴᱳ ᱵᱮᱣᱦᱟᱨ ᱨᱮᱭᱟᱜ ᱱᱤᱨᱫᱮᱥ ᱮ ᱮᱢᱚᱜᱼᱟ᱾ ᱥᱟᱥᱮᱛ ᱱᱟᱦᱟᱪᱟᱨ ᱦᱚᱪᱚ ᱟᱠᱟᱱ ᱛᱤᱨᱞᱟᱹ ᱰᱟᱠᱛᱟᱨ ᱟᱡ ᱵᱟᱵᱟ ᱡᱟᱦᱟᱸ ᱡᱟᱦᱟᱸ ᱵᱤᱥᱚᱭ ᱠᱚᱭ ᱥᱟᱵ ᱨᱟᱠᱟᱵ ᱟᱠᱟᱫᱟ, ᱥᱤᱵᱤᱟᱭ ᱟᱜ ᱞᱟᱹᱠᱛᱤ ᱠᱟᱱᱟ ᱚᱱᱟ ᱠᱚ ᱛᱩᱱᱠᱷᱤ ᱛᱚᱞᱟᱥ ᱠᱟᱛᱮ ᱧᱮᱞ᱾ ᱚᱱᱟ ᱢᱟᱲᱟᱝ ᱥᱤᱨᱟᱹ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱟᱨ ᱵᱟᱱᱟᱨ ᱵᱤᱪᱟᱹᱨᱤᱭᱟᱹ ᱡᱮ ᱵᱤ ᱯᱟᱨᱫᱤᱣᱟᱞᱟ ᱟᱨ ᱢᱚᱱᱳᱡᱽ ᱢᱤᱥᱨᱚ ᱟᱜ ᱵᱮᱧᱪ ᱨᱮ ᱥᱩᱱᱟᱱᱤ ᱚᱠᱛᱮ ᱥᱚᱞᱤᱥᱤᱴᱟᱨ ᱡᱮᱱᱟᱨᱮᱞ ᱛᱩᱥᱟᱨ ᱢᱮᱦᱛᱟ ᱞᱟᱹᱭ ᱠᱟᱫᱟᱭ, ᱣᱤᱠᱤᱯᱤᱰᱤᱭᱟ ᱨᱮ ᱱᱤᱛ ᱦᱚᱸ ᱱᱟᱦᱟᱪᱟᱨ ᱦᱚᱪᱚ ᱟᱠᱟᱱ ᱛᱤᱨᱞᱟᱹ ᱰᱟᱠᱛᱟᱨᱟᱜ ᱧᱩᱛᱩᱢ ᱟᱨ ᱪᱤᱛᱟᱹᱨ ᱢᱮᱱᱟᱜ ᱜᱮᱭᱟ᱾ ᱠᱳᱞᱠᱟᱛᱟ ᱨᱮ ᱱᱟᱣᱟ ᱯᱩᱞᱤᱥ ᱥᱩᱯᱟᱨ ᱮ ᱦᱩᱭᱱᱟ ᱢᱚᱱᱳᱡᱽ ᱵᱷᱟᱨᱢᱟ᱾ 1998 ᱵᱮᱪ ᱨᱮᱱ ᱱᱩᱭ ᱟᱭᱯᱤᱮᱥ ᱚᱯᱷᱤᱥᱟᱨ ᱱᱤᱭᱟᱹ ᱢᱟᱲᱟᱝ ᱫᱚ ᱮᱰᱤᱡᱤ ᱟᱹᱱᱟᱹᱨᱤ ᱦᱩᱫᱟᱹ ᱨᱮ ᱵᱟᱦᱟᱞᱤ ᱛᱟᱦᱮᱸ ᱠᱟᱱᱟ᱾ ᱚᱱᱟ ᱠᱷᱚᱱᱟᱜ ᱦᱚᱸ ᱢᱟᱲᱟᱝ ᱨᱮ ᱮᱰᱤᱥᱚᱱᱟᱞ ᱯᱩᱞᱤᱥ ᱠᱚᱢᱤᱥᱚᱱᱟᱨᱟᱜ ᱫᱟᱭᱤᱛᱛᱚ ᱦᱚᱸᱭ ᱯᱟᱞᱟᱣ ᱟᱠᱟᱫᱟ᱾ ᱥᱟᱢᱵᱲᱟᱣ ᱟᱠᱟᱫᱟᱭ ᱠᱳᱞᱠᱟᱛᱟ ᱯᱩᱞᱤᱥ ᱨᱮᱱ ᱰᱤᱥᱤᱰᱤᱰᱤ ᱥᱯᱮᱥᱟᱞ ᱥᱟᱶᱛᱮ ᱰᱤᱥᱤᱰᱤᱰᱤ ᱴᱨᱟᱯᱷᱤᱠ ᱨᱮᱭᱟᱜ ᱫᱟᱭᱤᱛᱛᱚ ᱦᱚᱸ᱾ ᱯᱚᱪᱷᱤᱢ ᱵᱟᱝᱞᱟ ᱥᱚᱨᱠᱟᱨᱟᱜ ᱥᱚᱨᱟᱥᱴᱨᱚ ᱟᱨ ᱯᱟᱨᱵᱚᱛᱛᱚ ᱫᱚᱯᱛᱚᱨ ᱨᱮᱱ ᱯᱩᱞᱤᱥ ᱥᱟᱨᱵᱷᱤᱥ ᱥᱮᱞ ᱯᱟᱦᱴᱟ ᱠᱷᱚᱱᱟᱜ ᱢᱤᱫ ᱱᱤᱨᱫᱮᱥᱤᱠᱟ ᱨᱮ ᱱᱚᱣᱟ ᱠᱚᱢᱤᱥᱚᱱᱟᱨ ᱟᱜ ᱧᱩᱛᱩᱢ ᱩᱪᱷᱟᱹᱱ ᱥᱚᱫᱚᱨ ᱟᱠᱟᱱᱟ᱾ ᱠᱳᱞᱠᱟᱛᱟ ᱨᱮᱱ ᱢᱟᱨᱮᱱ ᱯᱩᱞᱤᱥ ᱠᱚᱢᱤᱥᱚᱱᱟᱨ ᱵᱤᱱᱤᱛ ᱜᱳᱭᱮᱞ ᱫᱚ ᱮᱰᱤᱡᱤ ᱮᱥᱴᱤᱮᱯᱷ ᱫᱟᱭᱤᱛᱛᱚ ᱠᱚ ᱮᱢ ᱟᱠᱟᱫᱮᱭᱟ᱾ ᱱᱚᱛᱮ ᱱᱟᱣᱟ ᱮᱰᱤᱡᱤ ᱟᱹᱱᱟᱹᱨᱤ ᱫᱚᱭ ᱦᱩᱭᱱᱟ ᱡᱟᱵᱮᱫ ᱥᱟᱢᱤᱢ, ᱩᱱᱤ ᱫᱚ ᱮᱰᱤᱡᱤ ᱟᱭᱵᱤ ᱦᱩᱫᱟᱹ ᱨᱮᱭ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱦᱩᱞᱥᱟᱹᱭ ᱨᱮ ᱛᱟᱦᱮᱸ ᱠᱟᱱ ᱡᱩᱱᱤᱭᱟᱨ ᱰᱟᱠᱛᱟᱨ ᱠᱚᱣᱟᱜ ᱢᱚᱬᱮ ᱫᱚᱯᱷᱟ ᱫᱟᱹᱵᱤ ᱢᱩᱫᱽᱨᱮ ᱛᱟᱦᱮᱸ ᱠᱟᱱ ᱠᱳᱞᱠᱟᱛᱟ ᱯᱩᱞᱤᱥ ᱠᱚᱢᱤᱥᱚᱱᱟᱨ, ᱰᱤᱥᱤ ᱱᱚᱨᱛᱷ, ᱯᱚᱱᱚᱛ ᱨᱮᱱ ᱦᱚᱲᱢᱚ ᱥᱟᱶᱟᱨ ᱚᱫᱷᱤᱠᱚᱨᱛᱟ ᱟᱨ ᱦᱚᱲᱢᱚ ᱥᱟᱶᱟᱨ ᱚᱯᱷᱤᱥᱟᱨ ᱦᱩᱫᱟᱹ ᱠᱷᱚᱱ ᱥᱟᱦᱟ ᱠᱚ᱾ ᱦᱚᱞᱟ ᱥᱤᱸᱜᱟᱹᱲ ᱚᱠᱛᱮ ᱠᱟᱞᱤᱜᱷᱟᱴ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱵᱟᱥᱟ ᱚᱲᱟᱜ ᱨᱮ ᱢᱤᱫ ᱫᱩᱯᱲᱩᱵ ᱨᱮ ᱜᱟᱞᱢᱟᱨᱟᱣ ᱛᱟᱭᱚᱢ ᱦᱩᱞᱜᱟᱹᱨᱤᱭᱟᱹ ᱠᱚᱣᱟᱜ ᱫᱟᱹᱵᱤ ᱵᱟᱛᱟᱣ ᱠᱟᱛᱮ ᱜᱮ ᱱᱚᱣᱟ ᱫᱚ ᱴᱷᱟᱲᱚ ᱜᱚᱴᱟᱭᱮᱱᱟ᱾ ᱫᱩᱯᱲᱩᱵ ᱦᱩᱭ ᱢᱩᱪᱟᱹᱫ ᱛᱟᱭᱚᱢ ᱢᱩᱠᱷᱭᱚᱢᱚᱱᱛᱨᱤ ᱠᱷᱚᱵᱚᱨᱤᱭᱟᱹ ᱠᱚᱭ ᱵᱟᱲᱟᱭ ᱦᱚᱪᱚ ᱟᱠᱟᱫ ᱠᱚᱣᱟ, ᱦᱩᱞᱜᱟᱹᱨᱤᱭᱟᱹ ᱠᱚᱣᱟᱜ ᱢᱚᱬᱮ ᱫᱚᱯᱷᱟ ᱫᱟᱹᱵᱤ ᱢᱩᱫᱽᱨᱮ ᱯᱩᱱ ᱜᱚᱴᱟᱝ ᱫᱟᱹᱵᱤ ᱜᱮ ᱢᱟᱱᱟᱣ ᱟᱠᱟᱱᱟ᱾ ᱡᱩᱱᱤᱭᱟᱨ ᱰᱟᱠᱛᱟᱨ ᱠᱚᱣᱟᱜ ᱟᱵᱮᱜᱽ ᱥᱮᱡ ᱵᱮᱸᱜᱮᱫ ᱠᱟᱛᱮ ᱩᱱᱠᱩ ᱚᱯᱷᱤᱥᱟᱨ ᱫᱚ ᱮᱴᱟᱜ ᱨᱮ ᱦᱩᱫᱟᱹ ᱨᱮ ᱥᱟᱦᱟ ᱦᱩᱭᱱᱟ᱾ ᱥᱟᱫᱷᱟᱨᱚᱱ ᱦᱚᱲ ᱠᱚᱣᱟᱜ ᱠᱟᱛᱷᱟ ᱠᱚ ᱫᱤᱥᱟᱹ ᱠᱟᱛᱮ ᱡᱩᱱᱤᱭᱟᱨ ᱰᱟᱠᱛᱟᱨ ᱠᱚ ᱡᱟᱛᱮ ᱟᱠᱚᱣᱟᱜ ᱰᱤᱭᱩᱴᱤ ᱨᱮᱠᱚ ᱥᱮᱞᱮᱫᱚᱜ ᱢᱟ, ᱢᱩᱠᱷᱭᱚᱢᱚᱱᱛᱨᱤ ᱟᱨᱦᱚᱸᱭ ᱱᱮᱦᱚᱨ ᱟᱠᱟᱱᱟ᱾ ᱦᱩᱞᱥᱟᱹᱭ ᱨᱮ ᱛᱟᱦᱮᱸ ᱠᱟᱱ ᱡᱩᱱᱤᱭᱟᱨ ᱰᱟᱠᱛᱟᱨ ᱠᱚᱣᱟᱜ ᱫᱟᱹᱵᱤ ᱢᱟᱱᱟᱣ ᱵᱟᱛᱟᱣ ᱠᱟᱛᱮ ᱜᱮ ᱯᱚᱱᱚᱛ ᱥᱚᱨᱠᱟᱨ ᱦᱚᱲᱢᱚ ᱥᱟᱶᱟᱨ ᱚᱫᱷᱤᱠᱟᱨᱛᱟ ᱟᱨ ᱦᱚᱲᱢᱚ ᱥᱮᱪᱮᱫ ᱚᱫᱷᱤᱠᱚᱨᱛᱟ ᱚᱯᱷᱤᱥᱟᱨ ᱦᱩᱫᱟᱹ ᱠᱷᱚᱱ ᱠᱚ ᱚᱪᱚᱜ ᱠᱮᱫ ᱠᱤᱱᱟ᱾ ᱱᱟᱣᱟ ᱦᱚᱲᱢᱚ ᱥᱟᱶᱟᱨ ᱚᱫᱷᱤᱠᱚᱨᱛᱟ ᱞᱮᱠᱟᱛᱮ ᱫᱟᱭᱤᱛᱛᱚᱭ ᱧᱟᱢ ᱠᱮᱫᱟ ᱰᱟᱠᱛᱟᱨ ᱥᱚᱯᱚᱱ ᱥᱚᱨᱮᱱ᱾ ᱩᱱᱤ ᱫᱚᱭ ᱛᱟᱦᱮᱸ ᱠᱟᱱᱟ ᱥᱚᱦᱚᱫ ᱦᱚᱲᱢᱚ ᱥᱟᱶᱟᱨ ᱚᱯᱷᱤᱥᱟᱨ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱞᱟᱞᱢᱳᱦᱚᱱ ᱴᱩᱰᱩᱣᱟᱜ ᱞᱟᱜᱽᱲᱮ ᱥᱮᱨᱮᱧ᱾ ᱥᱚᱨᱚᱜᱚᱯᱩᱨᱤ ᱨᱮ ᱪᱟᱹᱣᱨᱤᱭᱟ ᱢᱮᱞᱟ ᱨᱮ ᱚᱠᱚᱭ ᱫᱚ ᱥᱚᱱᱟ ᱢᱟᱹᱪᱤ ᱵᱮᱞᱮ, ᱚᱠᱚᱭ ᱫᱚ ᱢᱟᱹᱱᱢᱤ ᱥᱤᱨᱡᱚᱱᱮ ᱟᱹᱦᱤ ᱵᱷᱟᱹᱵᱤ ᱠᱟᱱ᱾ ᱚᱠᱚᱭ ᱫᱚ ᱥᱚᱱᱟ ᱢᱟᱹᱪᱤ ᱵᱮᱞᱮ, ᱚᱠᱚᱭ ᱫᱚ ᱢᱟᱹᱱᱢᱤ ᱥᱤᱨᱡᱚᱱᱮ ᱟᱹᱦᱤ ᱵᱷᱟᱹᱵᱤ ᱠᱟᱱ᱾ ᱥᱚᱨᱚᱜᱚᱯᱩᱨᱤ ᱨᱮ ᱪᱟᱹᱣᱨᱤᱭᱟ ᱢᱮᱞᱟ ᱨᱮ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱟᱹᱦᱤ ᱵᱷᱟᱹᱵᱤ ᱠᱟᱱ᱾ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱟᱹᱦᱤ ᱵᱷᱟᱹᱵᱤ ᱠᱟᱱ᱾ ᱥᱚᱨᱚᱜᱚᱯᱩᱨᱤ ᱨᱮ ᱪᱟᱹᱣᱨᱤᱭᱟ ᱢᱮᱞᱟ ᱨᱮ ᱱᱚᱠᱚᱭ ᱫᱚ ᱥᱚᱱᱟ ᱢᱟᱹᱪᱤ ᱵᱮᱞᱮ, ᱱᱚᱠᱚᱭ ᱫᱚ ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱱᱚᱠᱚᱭ ᱫᱚ ᱥᱚᱱᱟ ᱢᱟᱹᱪᱤ ᱵᱮᱞᱮ, ᱱᱚᱠᱚᱭ ᱫᱚ ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱥᱚᱨᱚᱜᱚᱯᱩᱨᱤ ᱨᱮ ᱪᱟᱹᱣᱨᱤᱭᱟ ᱢᱮᱞᱟ ᱨᱮ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱥᱚᱨᱚᱜᱚᱯᱩᱨᱤ ᱨᱮ ᱪᱟᱹᱣᱨᱤᱭᱟ ᱢᱮᱞᱟ ᱨᱮ, ᱱᱚᱠᱚᱭ ᱫᱚ ᱥᱚᱱᱟ ᱢᱟᱹᱪᱤ ᱵᱮᱞᱮ, ᱱᱚᱠᱚᱭ ᱫᱚ ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱱᱚᱠᱚᱭ ᱫᱚ ᱥᱚᱱᱟ ᱢᱟᱹᱪᱤ ᱵᱮᱞᱮ, ᱱᱚᱠᱚᱭ ᱫᱚ ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱥᱚᱨᱚᱜᱚᱯᱩᱨᱤ ᱨᱮ ᱪᱟᱹᱣᱨᱤᱭᱟ ᱢᱮᱞᱟ ᱨᱮ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱭᱟᱹᱦᱤ ᱵᱷᱟᱹᱵᱤ ᱠᱟᱱ᱾ ᱞᱤᱴᱟᱹ ᱜᱮ ᱥᱚᱱᱟ ᱢᱟᱹᱪᱤ ᱵᱮᱞᱮ, ᱢᱟᱹᱱᱢᱤ ᱥᱤᱨᱡᱚᱱᱮ ᱟᱹᱦᱤᱵᱟᱹᱵᱤ ᱠᱟᱱ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱟᱞᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱮᱫᱟᱭ ᱫᱮᱵᱟᱥᱤᱥ ᱢᱩᱨᱢᱩ᱾ PM Garib Kalyan ᱡᱳᱡᱚᱱᱟ, ᱱᱚᱣᱟ ᱧᱩᱛᱩᱢ ᱨᱮᱜᱮ ᱯᱟᱞᱮᱱ ᱵᱚᱱ ᱵᱩᱡᱽ ᱫᱟᱲᱮᱭᱟᱜ ᱠᱟᱱᱟ, ᱱᱚᱣᱟ ᱫᱚ ᱨᱮᱸᱜᱮᱡ ᱚᱨᱮᱡ ᱠᱚᱣᱟᱜ ᱵᱷᱟᱹᱞᱟᱹᱭ ᱨᱮᱱᱟᱜ ᱢᱤᱫ ᱥᱠᱤᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱚᱢᱠᱮᱭᱟᱜ ᱫᱤᱥ ᱦᱩᱫᱤᱥ ᱛᱮ ᱱᱚᱣᱟ ᱡᱳᱡᱚᱱᱟ ᱫᱚ ᱯᱟᱹᱭᱞᱟᱹ 2000 ᱥᱟᱞᱮ ᱨᱮᱱᱟᱜ 17 ᱰᱤᱥᱮᱢᱵᱚᱨ ᱪᱟᱹᱞᱩ ᱞᱮᱱᱟ᱾ ᱱᱚᱣᱟ ᱫᱚ ᱟᱭ ᱜᱷᱳᱥᱚᱱᱟ ᱯᱨᱚᱠᱚᱞᱯᱚ ᱨᱮᱱᱟᱜ ᱯᱷᱚᱞᱳ ᱟᱯ ᱢᱮᱱᱛᱮ ᱪᱟᱹᱞᱩ ᱞᱮᱱᱟ᱾ ᱱᱚᱣᱟ ᱥᱠᱤᱢ ᱨᱮᱱᱟᱜ ᱟᱸᱜᱤᱵᱷᱟᱨ ᱫᱚ ᱞᱟᱫᱮ ᱛᱟᱦᱮᱸ ᱠᱟᱱᱟ ᱵᱷᱟᱨᱚᱛᱤᱭᱚ ᱚᱨᱛᱷᱚ ᱫᱚᱯᱛᱚᱨ ᱪᱮᱛᱟᱱ ᱨᱮ᱾ ᱱᱚᱣᱟ ᱨᱮᱱᱟᱜ ᱢᱩᱞ ᱩᱫᱽᱫᱮᱥᱥᱚ ᱵᱞᱮᱠ ᱢᱟᱱᱤ ᱥᱮ ᱵᱮᱦᱤᱥᱟᱹᱵᱤ ᱟᱭ ᱩᱰᱩᱠ ᱟᱹᱜᱩ᱾ ᱟᱵᱚ ᱵᱷᱟᱨᱚᱛ ᱫᱤᱥᱚᱢ ᱨᱮ ᱡᱮᱞᱮᱠᱟ ᱨᱮᱸᱜᱮᱡ ᱚᱨᱮᱡ ᱦᱚᱲ ᱢᱮᱱᱟᱜ ᱠᱚᱣᱟ, ᱚᱱᱠᱟᱜᱮ ᱟᱹᱰᱤᱜᱟᱱ ᱫᱟᱯᱟᱜ ᱠᱤᱥᱟᱹᱬ ᱦᱚᱲ ᱦᱚᱸ ᱢᱮᱱᱟᱜ ᱠᱚᱣᱟ, ᱡᱟᱦᱟᱸᱭ ᱠᱚ ᱟᱠᱚᱣᱟᱜ ᱟᱭ ᱨᱮᱱᱟᱜ ᱴᱷᱤᱠᱟᱹ ᱵᱩᱴᱟᱹ ᱦᱤᱥᱟᱹᱵ ᱥᱚᱨᱠᱟᱨ ᱴᱷᱮᱱ ᱵᱟᱝ ᱥᱚᱫᱚᱨ ᱠᱟᱛᱮ ᱥᱚᱨᱠᱟᱨ ᱴᱮᱠᱥ ᱠᱚ ᱮᱲᱮ ᱠᱟᱱᱟ ᱟᱨ ᱟᱠᱚᱣᱟᱜ ᱵᱞᱮᱠ ᱢᱟᱱᱤ ᱨᱮᱱᱟᱜ ᱢᱩᱨᱟᱹᱭ ᱠᱚ ᱠᱮᱴᱮᱡ ᱮᱫᱟ᱾ ᱱᱚᱣᱟ ᱫᱚ ᱯᱟᱞᱮᱱ ᱥᱟᱱᱟᱢ ᱠᱚᱜᱮ ᱠᱚᱢ ᱵᱮᱥᱤ ᱵᱚᱱ ᱵᱟᱲᱟᱭ ᱜᱮᱭᱟ᱾ ᱡᱟᱦᱟᱸᱭ ᱠᱚ ᱴᱮᱠᱥ ᱠᱚ ᱯᱷᱟᱸᱠᱤᱭᱮᱫᱟ, ᱩᱱᱠᱩ ᱟᱭᱤᱱ ᱨᱮᱱᱟᱜ ᱵᱤᱪᱟᱹᱨ ᱠᱷᱚᱱ ᱵᱟᱧᱪᱟᱣ ᱞᱟᱹᱜᱤᱫ ᱢᱤᱫᱴᱟᱝ ᱫᱟᱣ ᱠᱮᱱᱫᱨᱤᱭᱚ ᱥᱚᱨᱠᱟᱨ ᱱᱚᱣᱟ ᱡᱳᱡᱚᱱᱟ ᱨᱮ ᱮᱢ ᱟᱠᱟᱫ ᱠᱚᱣᱟᱭ᱾ ᱢᱤᱫ ᱠᱟᱛᱷᱟ ᱛᱮ, ᱵᱞᱮᱠ ᱢᱟᱱᱤ ᱦᱳᱣᱟᱭᱤᱴ ᱨᱮᱱᱟᱜ ᱫᱟᱣ᱾ ᱡᱟᱦᱟᱸᱭ ᱟᱠᱚᱣᱟᱜ ᱵᱞᱮᱠ ᱢᱟᱱᱤ ᱥᱚᱨᱠᱟᱨ ᱴᱷᱮᱱ ᱳᱠᱳ ᱛᱮᱠᱚ ᱥᱚᱫᱚᱨᱟ, ᱩᱱᱠᱩ ᱫᱚ ᱚᱱᱟ ᱨᱮᱱᱟᱜ 50% ᱴᱟᱠᱟ ᱮᱢ ᱦᱩᱭᱩᱜ ᱛᱟᱠᱚᱣᱟ᱾ ᱟᱨ ᱵᱞᱮᱠ ᱢᱟᱱᱤ ᱨᱮᱱᱟᱜ ᱵᱟᱹᱠᱤ 25% ᱴᱟᱠᱟ ᱫᱚ PM Garib Kalyan deposit scheme ᱨᱮ ᱵᱤᱱ ᱥᱩᱫ ᱛᱮ 4 ᱥᱮᱨᱢᱟ ᱞᱟᱹᱜᱤᱫ ᱡᱚᱢᱟ ᱫᱚᱦᱚ ᱦᱩᱭᱩᱜᱼᱟ᱾ ᱱᱚᱝᱠᱟ ᱠᱟᱛᱮ ᱥᱚᱨᱠᱟᱨᱟᱜ ᱠᱟᱹᱣᱰᱤ ᱢᱩᱨᱟᱹᱭ ᱨᱮ ᱡᱟᱦᱟᱸ ᱛᱤᱱᱟᱹᱜ ᱜᱟᱱ ᱠᱟᱹᱣᱰᱤ ᱡᱚᱢᱟᱜᱼᱟ, ᱚᱱᱟ ᱫᱚ ᱫᱤᱥᱚᱢ ᱨᱮᱱ ᱨᱮᱸᱜᱮᱡ ᱱᱟᱪᱟᱨ ᱦᱚᱲ ᱠᱚᱣᱟᱜ ᱵᱷᱟᱹᱞᱟᱹᱭ ᱠᱟᱹᱢᱤ ᱨᱮ ᱵᱮᱣᱦᱟᱨ ᱦᱩᱭᱩᱜᱼᱟ᱾ ᱱᱚᱣᱟ ᱡᱳᱡᱚᱱᱟ ᱨᱮᱱᱟᱜ ᱞᱚᱠᱠᱷᱚ ᱦᱩᱭᱩᱜ ᱠᱟᱱᱟ ᱥᱟᱶᱛᱟ ᱨᱮᱱ ᱨᱮᱸᱜᱮᱡ ᱚᱨᱮᱡ ᱦᱚᱲ ᱠᱚ ᱠᱷᱟᱫᱽᱫᱚ ᱱᱤᱨᱟᱯᱚᱛᱛᱟ ᱟᱨ ᱠᱟᱹᱣᱰᱤ ᱜᱚᱲᱚ ᱮᱢ, ᱢᱮᱱᱮᱠ ᱵᱟᱨ ᱵᱮᱲᱟ ᱵᱟᱨ ᱪᱩᱯᱩᱫ ᱡᱚᱢᱟᱜ ᱮᱢ ᱨᱮᱱᱟᱜ ᱟᱸᱜᱤᱵᱷᱟᱨ, ᱟᱨ ᱚᱱᱟ ᱥᱟᱶᱛᱮ ᱡᱤᱭᱚᱱ ᱠᱷᱟᱸᱰᱟᱣ ᱨᱮ ᱮᱠᱟᱞ ᱞᱟᱹᱠᱛᱤᱭᱟᱱ ᱡᱤᱱᱤᱥ ᱠᱚ ᱠᱤᱨᱤᱧ ᱞᱟᱹᱜᱤᱫ ᱠᱟᱹᱣᱰᱤ ᱜᱚᱲᱚ᱾ ᱟᱥᱚᱠᱟᱭᱛᱮ ᱠᱚᱨᱳᱱᱟ ᱞᱮᱠᱟᱱᱟᱜ ᱢᱚᱦᱟᱢᱟᱨᱤ ᱚᱠᱛᱮ ᱫᱤᱥᱚᱢ ᱨᱮᱱ ᱥᱟᱱᱟᱢ ᱢᱟᱹᱱᱢᱤ ᱡᱚᱠᱷᱚᱱ ᱟᱪᱠᱟ ᱜᱮ ᱡᱤᱣᱤ ᱨᱮᱨᱮᱡ ᱞᱮᱠᱟᱱᱟᱜ ᱟᱡᱟᱨ ᱵᱚᱛᱚᱨ ᱛᱮ ᱡᱤᱣᱤ ᱞᱩᱠᱩᱫ ᱞᱩᱠᱩᱫ ᱞᱮᱱ ᱛᱟᱵᱚᱱᱟ, ᱞᱚᱠᱰᱟᱣᱩᱱ ᱨᱮᱱᱟᱜ ᱛᱟᱞᱟ ᱪᱟᱵᱤ ᱛᱮ ᱚᱲᱟᱜ ᱠᱚᱨᱮ ᱵᱚᱱ ᱥᱤᱧ ᱮᱥᱮᱫ ᱞᱮᱱᱟ, ᱩᱱ ᱚᱠᱛᱮ ᱫᱤᱥᱚᱢ ᱡᱟᱠᱟᱛ ᱨᱮᱸᱜᱮᱡ ᱦᱚᱲᱟᱜ ᱫᱩᱠ ᱦᱟᱨᱠᱮᱛ ᱨᱮᱱᱟᱜ ᱪᱤᱛᱟᱹᱨ ᱥᱚᱨᱠᱟᱨᱟᱜ ᱢᱮᱫ ᱨᱮ ᱡᱷᱟᱞᱠᱟᱣ ᱞᱮᱱᱟ᱾ ᱟᱨ ᱚᱱᱟ ᱨᱮᱱᱟᱜ ᱟᱞᱦᱟᱛᱮ ᱥᱚᱨᱠᱟᱨ ᱵᱷᱟᱹᱞᱟᱹᱭ ᱟᱱᱟᱜ ᱠᱟᱹᱢᱤ ᱦᱚᱨᱟ ᱥᱟᱵ ᱨᱮᱱᱟᱜ ᱟᱹᱦᱤᱵᱷᱟᱹᱵᱤ ᱞᱮᱫᱟᱭ᱾ ᱟᱹᱦᱤᱵᱷᱟᱹᱵᱤ ᱥᱩᱢᱩᱝ ᱫᱚ ᱵᱟᱝ, ᱚᱱᱟ ᱵᱟᱥᱛᱚᱵ ᱨᱮ ᱡᱚᱣᱟᱣ ᱦᱚᱪᱚ ᱞᱮᱫᱟᱭ᱾ ᱚᱨᱛᱷᱚᱢᱚᱱᱛᱨᱤ ᱱᱤᱨᱢᱚᱞᱟ ᱥᱤᱛᱟᱨᱚᱢᱚᱱ 2020 ᱥᱟᱞ ᱨᱮᱱᱟᱜ 26ᱮ ᱢᱟᱨᱪ ᱨᱮᱸᱜᱮᱡ ᱱᱟᱪᱟᱨ ᱦᱚᱲ ᱠᱚ ᱠᱚᱨᱳᱱᱟ ᱵᱤᱨᱩᱫᱽ ᱨᱮ ᱞᱟᱹᱲᱦᱟᱹᱭ ᱞᱟᱹᱜᱤᱫ ᱯᱤᱮᱢ ᱜᱚᱨᱤᱵ ᱠᱚᱞᱭᱟᱱ ᱡᱳᱡᱚᱱᱟ ᱨᱮᱱᱟᱜ ᱟᱣᱛᱟ ᱨᱮ 1,70,000 ᱠᱳᱴᱤ ᱴᱟᱠᱟ ᱨᱮᱱᱟᱜ ᱨᱤᱞᱤᱯ ᱯᱮᱠᱮᱡᱽ ᱩᱪᱷᱟᱹᱱ ᱞᱮᱫᱟᱭ᱾ ᱱᱚᱣᱟ ᱯᱮᱠᱮᱡᱽ ᱨᱮ ᱫᱤᱥᱟᱹ ᱫᱚᱦᱚ ᱞᱮᱠᱟᱱᱟᱜ ᱠᱟᱹᱢᱤ ᱦᱚᱨᱟ ᱠᱚᱫᱚ ᱦᱩᱭᱩᱜ ᱠᱟᱱᱟ ᱯᱤᱮᱢ ᱜᱚᱨᱤᱵ ᱠᱚᱞᱭᱟᱱ ᱚᱱᱱᱚ ᱡᱳᱡᱚᱱᱟ, ᱠᱮᱥ ᱴᱨᱟᱱᱥᱯᱷᱟᱨ ᱥᱠᱤᱢ, ᱵᱤᱢᱟ ᱯᱨᱚᱠᱚᱞᱯᱚ᱾ ᱯᱤᱮᱢ ᱜᱚᱨᱤᱵ ᱠᱚᱞᱭᱟᱱ ᱚᱱᱱᱚ ᱡᱳᱡᱚᱱᱟ᱾ ᱱᱚᱣᱟ ᱡᱳᱡᱚᱱᱟ ᱛᱟᱞᱟᱛᱮ ᱫᱤᱥᱚᱢ ᱨᱮᱱ 80 ᱠᱳᱴᱤ ᱨᱮᱸᱜᱮᱡ ᱱᱟᱪᱟᱨ ᱦᱚᱲ ᱵᱤᱱ ᱯᱩᱭᱥᱟᱹᱛᱮ ᱨᱮᱥᱚᱱ ᱧᱟᱢ ᱨᱮᱱᱟᱜ ᱥᱩᱵᱤᱫᱷᱟ ᱠᱚ ᱧᱟᱢᱟ᱾ ᱱᱮᱥᱱᱟᱞ ᱯᱷᱩᱰ ᱥᱤᱠᱤᱭᱩᱨᱤᱴᱤ ᱮᱠᱴ 2013 ᱟᱣᱛᱟ ᱨᱮ ᱢᱮᱱᱟᱜ ᱠᱚ ᱥᱟᱱᱟᱢ ᱨᱮᱥᱚᱱ ᱠᱟᱨᱰ ᱦᱳᱞᱰᱟᱨ ᱠᱚ ᱵᱤᱱ ᱯᱩᱭᱥᱟᱹᱛᱮ ᱟᱨᱦᱚᱸ ᱵᱟᱹᱲᱛᱤ 5 ᱠᱮᱡᱤ ᱠᱟᱛᱮ ᱪᱟᱣᱞᱮ ᱟᱨ ᱵᱟᱝᱠᱷᱟᱱ ᱜᱩᱦᱩᱢ ᱦᱚᱲᱚ ᱦᱚᱲᱚ ᱠᱚ ᱧᱟᱢᱟ᱾ ᱢᱟᱹᱱᱢᱤ ᱦᱚᱲᱢᱚ ᱨᱮ ᱯᱨᱳᱴᱤᱱ ᱨᱮᱱᱟᱜ ᱱᱤᱦᱟᱹᱛ ᱞᱟᱹᱠᱛᱤ ᱠᱟᱱᱟ᱾ ᱱᱚᱣᱟ ᱫᱤᱥᱟᱹ ᱠᱟᱛᱮ ᱥᱚᱨᱠᱟᱨ ᱠᱚᱨᱳᱱᱟ ᱚᱠᱛᱮ ᱜᱷᱟᱨᱚᱸᱡᱽ ᱯᱤᱪᱷᱩ 1 ᱠᱮᱡᱤ ᱠᱟᱛᱮ ᱰᱟᱹᱞ ᱮᱢ ᱞᱮᱫᱟᱭ᱾ ᱱᱚᱰᱮ ᱢᱮᱱ ᱫᱚᱦᱚ ᱞᱟᱹᱠ ᱠᱟᱱᱟ, ᱚᱱᱛᱳᱫᱚᱭ ᱚᱱᱱᱚ ᱡᱳᱡᱚᱱᱟ ᱡᱳᱡᱚᱱᱟ᱾ ᱱᱚᱣᱟ ᱡᱳᱡᱚᱱᱟ ᱛᱟᱞᱟᱛᱮ ᱫᱤᱥᱚᱢ ᱨᱮᱱ 80 ᱠᱳᱴᱤ ᱨᱮᱸᱜᱮᱡ ᱱᱟᱪᱟᱨ ᱦᱚᱲ ᱵᱤᱱ ᱯᱩᱭᱥᱟᱹᱛᱮ ᱨᱮᱥᱚᱱ ᱧᱟᱢ ᱨᱮᱱᱟᱜ ᱥᱩᱵᱤᱫᱷᱟ ᱠᱚ ᱧᱟᱢᱟ᱾ ᱱᱮᱥᱱᱟᱞ ᱯᱷᱩᱰ ᱥᱤᱠᱤᱭᱩᱨᱤᱴᱤ ᱮᱠᱴ 2013 ᱟᱣᱛᱟ ᱨᱮ ᱢᱮᱱᱟᱜ ᱠᱚ ᱥᱟᱱᱟᱢ ᱨᱮᱥᱚᱱ ᱠᱟᱨᱰ ᱦᱳᱞᱰᱟᱨ ᱠᱚ ᱵᱤᱱ ᱯᱩᱭᱥᱟᱹᱛᱮ ᱟᱨᱦᱚᱸ ᱵᱟᱹᱲᱛᱤ 5 ᱠᱮᱡᱤ ᱠᱟᱛᱮ ᱪᱟᱣᱞᱮ ᱟᱨ ᱵᱟᱝᱠᱷᱟᱱ ᱜᱩᱦᱩᱢ ᱦᱚᱲᱚ ᱦᱚᱲᱚ ᱠᱚ ᱧᱟᱢᱟ᱾ ᱢᱟᱹᱱᱢᱤ ᱦᱚᱲᱢᱚ ᱨᱮ ᱯᱨᱳᱴᱤᱱ ᱨᱮᱱᱟᱜ ᱱᱤᱦᱟᱹᱛ ᱞᱟᱹᱠᱛᱤ ᱠᱟᱱᱟ᱾ ᱱᱚᱣᱟ ᱫᱤᱥᱟᱹ ᱠᱟᱛᱮ ᱥᱚᱨᱠᱟᱨ ᱠᱚᱨᱳᱱᱟ ᱚᱠᱛᱮ ᱜᱷᱟᱨᱚᱸᱡᱽ ᱯᱤᱪᱷᱩ 1 ᱠᱮᱡᱤ ᱠᱟᱛᱮ ᱰᱟᱹᱞ ᱮᱢ ᱞᱮᱫᱟᱭ᱾ ᱱᱚᱰᱮ ᱢᱮᱱ ᱫᱚᱦᱚ ᱞᱟᱹᱠ ᱠᱟᱱᱟ, ᱚᱱᱛᱳᱫᱚᱭ ᱚᱱᱱᱚ ᱡᱳᱡᱚᱱᱟ ᱡᱳᱡᱚᱱᱟ᱾ ᱱᱚᱣᱟ ᱡᱳᱡᱚᱱᱟ ᱛᱟᱞᱟᱛᱮ ᱫᱤᱥᱚᱢ ᱨᱮᱱ 80 ᱠᱳᱴᱤ ᱨᱮᱸᱜᱮᱡ ᱱᱟᱪᱟᱨ ᱦᱚᱲ ᱵᱤᱱ ᱯᱩᱭᱥᱟᱹᱛᱮ ᱨᱮᱥᱚᱱ ᱧᱟᱢ ᱨᱮᱱᱟᱜ ᱥᱩᱵᱤᱫᱷᱟ ᱠᱚ ᱧᱟᱢᱟ᱾ ᱱᱮᱥᱱᱟᱞ ᱯᱷᱩᱰ ᱥᱤᱠᱤᱭᱩᱨᱤᱴᱤ ᱮᱠᱴ 2013 ᱟᱣᱛᱟ ᱨᱮ ᱢᱮᱱᱟᱜ ᱠᱚ ᱥᱟᱱᱟᱢ ᱨᱮᱥᱚᱱ ᱠᱟᱨᱰ ᱦᱳᱞᱰᱟᱨ ᱠᱚ ᱵᱤᱱ ᱯᱩᱭᱥᱟᱹᱛᱮ ᱟᱨᱦᱚᱸ ᱵᱟᱹᱲᱛᱤ 5 ᱠᱮᱡᱤ ᱠᱟᱛᱮ ᱪᱟᱣᱞᱮ ᱟᱨ ᱵᱟᱝᱠᱷᱟᱱ ᱜᱩᱦᱩᱢ ᱦᱚᱲᱚ ᱦᱚᱲᱚ ᱠᱚ ᱧᱟᱢᱟ᱾ ᱢᱟᱹᱱᱢᱤ ᱦᱚᱲᱢᱚ ᱨᱮ ᱯᱨᱳᱴᱤᱱ ᱨᱮᱱᱟᱜ ᱱᱤᱦᱟᱹᱛ ᱞᱟᱹᱠᱛᱤ ᱠᱟᱱᱟ᱾ ᱱᱚᱣᱟ ᱫᱤᱥᱟᱹ ᱠᱟᱛᱮ ᱥᱚᱨᱠᱟᱨ ᱠᱚᱨᱳᱱᱟ ᱚᱠᱛᱮ ᱜᱷᱟᱨᱚᱸᱡᱽ ᱯᱤᱪᱷᱩ 1 ᱠᱮᱡᱤ ᱠᱟᱛᱮ ᱰᱟᱹᱞ ᱮᱢ ᱞᱮᱫᱟᱭ᱾ ᱱᱚᱰᱮ ᱢᱮᱱ ᱫᱚᱦᱚ ᱞᱟᱹᱠ ᱠᱟᱱᱟ, ᱚᱱᱛᱳᱫᱚᱭ ᱚᱱᱱᱚ ᱡᱳᱡᱚᱱᱟ ᱡᱳᱡᱚᱱᱟ᱾ ᱱᱚᱣᱟ ᱡᱳᱡᱚᱱᱟ ᱛᱟᱞᱟᱛᱮ ᱫᱤᱥᱚᱢ ᱨᱮᱱ 80 ᱠᱳᱴᱤ ᱨᱮᱸᱜᱮᱡ ᱱᱟᱪᱟᱨ ᱦᱚᱲ ᱵᱤᱱ ᱯᱩᱭᱥᱟᱹᱛᱮ ᱨᱮᱥᱚᱱ ᱧᱟᱢ ᱨᱮᱱᱟᱜ ᱥᱩᱵᱤᱫᱷᱟ ᱠᱚ ᱧᱟᱢᱟ᱾ ᱱᱮᱥᱱᱟᱞ ᱯᱷᱩᱰ ᱥᱤᱠᱤᱭᱩᱨᱤᱴᱤ ᱮᱠᱴ 2013 ᱟᱣᱛᱟ ᱨᱮ ᱢᱮᱱᱟᱜ ᱠᱚ ᱥᱟᱱᱟᱢ ᱨᱮᱥᱚᱱ ᱠᱟᱨᱰ ᱦᱳᱞᱰᱟᱨ ᱠᱚ ᱵᱤᱱ ᱯᱩᱭᱥᱟᱹᱛᱮ ᱟᱨᱦᱚᱸ ᱵᱟᱹᱲᱛᱤ 5 ᱠᱮᱡᱤ ᱠᱟᱛᱮ ᱪᱟᱣᱞᱮ ᱟᱨ ᱵᱟᱝᱠᱷᱟᱱ ᱜᱩᱦᱩᱢ ᱦᱚᱲᱚ ᱦᱚᱲᱚ ᱠᱚ ᱧᱟᱢᱟ᱾ ᱢᱟᱹᱱᱢᱤ ᱦᱚᱲᱢᱚ ᱨᱮ ᱯᱨᱳᱴᱤᱱ ᱨᱮᱱᱟᱜ ᱱᱤᱦᱟᱹᱛ ᱞᱟᱹᱠᱛᱤ ᱠᱟᱱᱟ᱾ ᱱᱚᱣᱟ ᱫᱤᱥᱟᱹ ᱠᱟᱛᱮ ᱥᱚᱨᱠᱟᱨ ᱠᱚᱨᱳᱱᱟ ᱚᱠᱛᱮ ᱜᱷᱟᱨᱚᱸᱡᱽ ᱯᱤᱪᱷᱩ 1 ᱠᱮᱡᱤ ᱠᱟᱛᱮ ᱰᱟᱹᱞ ᱮᱢ ᱞᱮᱫᱟᱭ᱾ ᱱᱚᱰᱮ ᱢᱮᱱ ᱫᱚᱦᱚ ᱞᱟᱹᱠ ᱠᱟᱱᱟ, ᱚᱱᱛᱳᱫᱚᱭ ᱚᱱᱱᱚ ᱡᱳᱡᱚᱱᱟ ᱜᱨᱩᱯ ᱠᱚ ᱞᱟᱹᱜᱤᱫ ᱵᱟᱹᱲᱛᱤ ᱞᱳᱱ ᱮᱢ ᱜᱚᱲᱚ᱾ ᱫᱤᱥᱚᱢ ᱨᱮ ᱡᱟᱦᱟᱸ 63 ᱞᱟᱠᱷ ᱥᱚᱱᱤᱨᱵᱷᱚᱨ ᱜᱳᱥᱴᱤ ᱢᱮᱱᱟᱜ ᱠᱚᱣᱟ, ᱩᱱᱠᱩ ᱠᱳᱱᱳ ᱨᱚᱠᱚᱢ ᱵᱚᱱᱫᱚᱠ ᱵᱟᱝ ᱫᱚᱦᱚ ᱠᱟᱛᱮ ᱜᱮ 10 ᱞᱟᱠᱷ ᱴᱟᱠᱟ ᱵᱟᱹᱲᱛᱤ ᱞᱳᱱ ᱠᱚ ᱧᱟᱢᱟ᱾ ᱡᱟᱦᱟᱸ ᱫᱚ ᱞᱟᱦᱟᱛᱮ 10 ᱞᱟᱠᱷ ᱛᱟᱦᱮᱸ ᱠᱟᱱᱟ, ᱚᱱᱟ ᱱᱤᱛᱚᱜ 20 ᱞᱟᱠᱷ ᱦᱩᱭ ᱠᱟᱱᱟ᱾ ᱱᱚᱣᱟᱛᱮ 6 ᱠᱳᱴᱤ 85 ᱞᱟᱠᱷ ᱜᱷᱟᱨᱚᱸᱡᱽ ᱠᱚ ᱩᱯᱠᱟᱹᱨᱚᱜᱼᱟ᱾ ᱡᱟᱦᱟᱸᱭ ᱛᱤᱨᱞᱟᱹ ᱦᱚᱯᱚᱱ ᱠᱚ PM ᱩᱡᱽᱡᱚᱞᱟ ᱡᱳᱡᱚᱱᱟ ᱨᱮᱱᱟᱜ ᱟᱣᱛᱟ ᱨᱮ ᱢᱮᱱᱟᱜ ᱠᱚ, ᱩᱱᱠᱩ 3 ᱪᱟᱸᱫᱚ ᱞᱟᱹᱜᱤᱫ ᱵᱤᱱ ᱯᱚᱭᱥᱟ ᱛᱮ ᱜᱮᱥ ᱥᱤᱞᱤᱱᱰᱟᱨ ᱮᱢ ᱦᱩᱭ ᱞᱮᱱᱟ᱾ ᱱᱚᱣᱟᱛᱮ 8 ᱠᱳᱴᱤ ᱜᱷᱟᱨᱚᱸᱡᱽ ᱠᱚ ᱩᱯᱠᱟᱹᱨ ᱞᱮᱱᱟ᱾ ᱚᱨᱜᱟᱱᱟᱭᱤᱡᱽᱰ ᱥᱮᱠᱴᱚᱨ, ᱡᱟᱦᱟᱸ ᱚᱨᱜᱟᱱᱟᱭᱡᱮᱥᱚᱱ ᱥᱮᱠᱴᱚᱨ ᱠᱚᱨᱮ 100 ᱡᱚᱱ ᱠᱷᱚᱱ ᱠᱚᱢ ᱠᱟᱹᱢᱤᱭᱟᱹ ᱠᱚ ᱢᱮᱱᱟᱜ ᱠᱚᱣᱟ ᱟᱨ ᱩᱱᱠᱩ ᱠᱟᱹᱢᱤᱭᱟᱹ ᱠᱚᱣᱟᱜ ᱡᱟᱦᱟᱸ ᱚᱨᱜᱟᱱᱟᱭᱡᱮᱥᱚᱱ ᱥᱮᱠᱴᱚᱨ ᱠᱚᱨᱮ 100 ᱡᱚᱱ ᱠᱷᱚᱱ ᱠᱚᱢ ᱠᱟᱹᱢᱤᱭᱟᱹ ᱠᱚ ᱢᱮᱱᱟᱜ ᱠᱚᱣᱟ ᱟᱨ ᱩᱱᱠᱩ ᱠᱟᱹᱢᱤᱭᱟᱹ ᱠᱚ ᱢᱩᱫᱽᱨᱮ 90 ᱡᱚᱱ ᱠᱟᱹᱢᱤᱭᱟᱹ ᱠᱚᱣᱟᱜ ᱠᱩᱲᱟᱹᱭ 15,000 ᱴᱟᱠᱟ ᱠᱷᱚᱱ ᱠᱚᱢ ᱜᱮᱭᱟ᱾ ᱥᱚᱨᱠᱟᱨ ᱞᱚᱠᱰᱟᱣᱩᱱ ᱚᱠᱛᱮ ᱩᱱᱠᱩ 3 ᱪᱟᱸᱫᱚ ᱞᱟᱹᱜᱤᱫ ᱟᱠᱚᱣᱟᱜ ᱪᱟᱸᱫᱚ ᱯᱤᱪᱷᱩ ᱠᱩᱲᱟᱹᱭ ᱨᱮᱱᱟᱜ 24% ᱴᱟᱠᱟ PF account ᱨᱮ ᱡᱚᱢᱟ ᱨᱮᱱᱟᱜ ᱵᱮᱵᱚᱥᱛᱟ ᱞᱮᱫᱟᱭ᱾ ᱱᱚᱰᱮ ᱞᱟᱹᱭ ᱫᱚᱦᱚ ᱞᱟᱹᱠ ᱠᱟᱱᱟ, ᱱᱚᱣᱟ 24% ᱨᱮᱱᱟᱜ 12% ᱫᱚ ᱮᱢᱯᱞᱚᱭᱤ ᱠᱚ ᱞᱟᱹᱜᱤᱫ ᱟᱨ 12% ᱫᱚ ᱮᱢᱯᱞᱚᱭᱟᱨ ᱠᱚ ᱞᱟᱹᱜᱤᱫ᱾ Mahatma Gandhi National Rural Employment Guarantee Act ᱟᱣᱛᱟ ᱨᱮ ᱢᱮᱱᱟᱜ ᱠᱚ 100 ᱫᱤᱱ ᱨᱮᱱ ᱠᱟᱹᱢᱤᱭᱟᱹ ᱠᱚᱣᱟᱜ ᱫᱤᱱᱟᱹᱢ ᱨᱮᱱᱟᱜ ᱠᱩᱲᱟᱹᱭ 20 ᱴᱟᱠᱟ ᱵᱟᱹᱲᱛᱤ ᱦᱩᱭ ᱟᱠᱟᱱᱟ, 182 ᱴᱟᱠᱟ ᱠᱷᱚᱱ 202 ᱴᱟᱠᱟ᱾ ᱱᱚᱣᱟᱛᱮ ᱩᱱᱠᱩ ᱠᱟᱹᱢᱤᱭᱟᱹ ᱠᱚᱣᱟᱜ ᱵᱚᱪᱷᱚᱨ ᱨᱮ 2,000 ᱴᱟᱠᱟ ᱵᱟᱹᱲᱛᱤ ᱟᱭ ᱦᱩᱭᱩᱜ ᱛᱟᱠᱚᱣᱟ᱾ ᱱᱚᱣᱟᱛᱮ 13 ᱠᱳᱴᱤ 62 ᱞᱟᱠᱷ ᱜᱷᱟᱨᱚᱸᱡᱽ ᱠᱚ ᱩᱯᱠᱟᱹᱨᱚᱜᱼᱟ᱾ ᱱᱤᱨᱢᱟᱱ ᱥᱨᱚᱢᱤᱠ ᱠᱚ ᱞᱟᱹᱜᱤᱫ ᱠᱟᱹᱣᱰᱤ ᱜᱚᱲᱚ᱾ ᱠᱮᱱᱫᱨᱤᱭᱚ ᱥᱚᱨᱠᱟᱨ ᱟᱭᱤᱱ ᱛᱟᱞᱟᱛᱮ ᱵᱤᱞᱰᱤᱝ ᱛᱮᱭᱟᱨ ᱥᱟᱶᱛᱮ ᱮᱴᱟᱜ ᱱᱤᱨᱢᱟᱱ ᱥᱨᱚᱢᱤᱠ ᱠᱚ ᱞᱟᱹᱜᱤᱫ ᱢᱤᱫᱴᱟᱝ ᱛᱚᱦᱚᱵᱤᱞ ᱛᱮᱭᱟᱨ ᱞᱮᱫᱟᱭ᱾ ᱞᱚᱠᱰᱟᱣᱩᱱ ᱚᱠᱛᱮ ᱩᱱᱠᱩᱣᱟᱜ ᱠᱟᱹᱣᱰᱤ ᱟᱱᱟᱴ ᱴᱮᱠᱟᱣ ᱫᱟᱨᱟᱢ ᱞᱟᱹᱜᱤᱫ ᱠᱮᱱᱫᱨᱤᱭᱚ ᱥᱚᱨᱠᱟᱨ ᱡᱷᱚᱛᱚᱢ ᱯᱚᱱᱚᱛ ᱥᱚᱨᱠᱟᱨ ᱠᱚ ᱚᱱᱟ ᱛᱚᱦᱚᱵᱤᱞ ᱵᱮᱣᱦᱟᱨᱮ ᱢᱮᱛᱟᱫ ᱠᱚ ᱛᱟᱦᱮᱸᱫ᱾ ᱰᱟᱭᱨᱮᱠᱴ ᱢᱤᱱᱟᱨᱟᱞ ᱯᱷᱟᱱᱰ ᱵᱮᱣᱦᱟᱨ᱾ ᱡᱮᱞᱟ ᱠᱷᱚᱱᱤᱡᱽ ᱛᱚᱦᱚᱵᱤᱞ ᱢᱮᱱᱛᱮ ᱡᱟᱦᱟᱸ ᱯᱷᱟᱱᱰ ᱢᱮᱱᱟᱜᱼᱟ, ᱚᱱᱟ ᱠᱚᱨᱳᱱᱟ ᱴᱮᱠᱟᱣ ᱫᱟᱨᱟᱢ ᱟᱨ ᱞᱟᱹᱠᱛᱤᱭᱟᱱᱟᱜ ᱯᱚᱨᱤᱠᱠᱷᱟ ᱱᱤᱨᱤᱠᱠᱷᱟ ᱵᱟᱵᱚᱫ ᱯᱚᱱᱚᱛ ᱥᱚᱨᱠᱟᱨ ᱠᱚ ᱚᱱᱟ ᱴᱟᱠᱟ ᱠᱚ ᱵᱮᱵᱚᱦᱟᱨ ᱫᱟᱲᱮᱭᱟᱜᱼᱟ᱾ ᱦᱟᱞᱮ ᱜᱮ ᱦᱩᱭ ᱥᱟᱹᱛ ᱞᱮᱱ ᱞᱳᱠᱥᱚᱵᱷᱟ ᱵᱷᱳᱴ ᱨᱮᱱᱟᱜ ᱯᱨᱚᱪᱟᱨ ᱚᱠᱛᱮ ᱪᱷᱚᱛᱛᱤᱥᱜᱚᱲ ᱨᱮᱱᱟᱜ ᱥᱚᱢᱟᱵᱮᱥ ᱨᱮ ᱱᱚᱨᱮᱱᱫᱨᱚ ᱢᱳᱫᱤ ᱜᱚᱨᱤᱵ ᱠᱚᱞᱭᱟᱱ ᱚᱱᱱᱚ ᱡᱳᱡᱚᱱᱟ ᱟᱨᱦᱚᱸ 5 ᱥᱮᱨᱢᱟ ᱵᱟᱲᱦᱟᱣ ᱨᱮᱱᱟᱜ ᱠᱟᱛᱷᱟᱭ ᱞᱟᱹᱭ ᱞᱮᱫᱟᱭ᱾ ᱢᱮᱱᱠᱷᱟᱱ ᱚᱱᱟ ᱵᱟᱠᱷᱨᱟᱛᱮ ᱱᱟᱱᱟ ᱦᱩᱱᱟᱹᱨ ᱨᱟᱡᱽᱟᱹᱨᱤ ᱫᱚᱞ ᱠᱚ ᱢᱩᱫᱽᱨᱮ ᱟᱹᱰᱤᱜᱟᱱ ᱠᱟᱛᱷᱟ ᱨᱟᱯᱟᱪᱟᱜ ᱦᱩᱭ ᱞᱮᱱ ᱨᱮᱦᱚᱸ, ᱛᱟᱭᱚᱢ ᱫᱟᱨᱟᱢ ᱨᱮ ᱠᱮᱱᱫᱨᱤᱭᱚ ᱥᱚᱨᱠᱟᱨᱟᱜ ᱢᱚᱱᱛᱨᱤ ᱢᱟᱰᱮᱨ ᱨᱮ ᱜᱟᱞᱚᱪ ᱠᱟᱛᱮ ᱠᱮᱱᱫᱨᱤᱭᱚ ᱢᱚᱱᱛᱨᱤ ᱚᱱᱩᱨᱟᱜᱽ ᱴᱷᱟᱠᱩᱨ 2023 ᱥᱟᱞ ᱨᱮᱱᱟᱜ 27ᱥᱮ ᱱᱚᱵᱷᱮᱢᱵᱚᱨ ᱩᱪᱷᱟᱹᱱ ᱥᱟᱹᱨᱤ ᱞᱮᱫᱟᱭ ᱡᱮ PM ᱜᱚᱨᱤᱵ ᱠᱚᱞᱭᱟᱱ ᱚᱱᱱᱚ ᱡᱳᱡᱚᱱᱟ ᱫᱚ ᱟᱨᱦᱚᱸ 5 ᱥᱮᱨᱢᱟ ᱞᱟᱹᱜᱤᱫ ᱵᱟᱲᱦᱟᱣ ᱦᱩᱭ ᱮᱱᱟ᱾ ᱱᱚᱣᱟᱛᱮ ᱫᱤᱥᱚᱢ ᱨᱮᱱ ᱨᱮᱸᱜᱮᱡ ᱱᱟᱪᱟᱨ ᱦᱚᱲ ᱟᱸᱜᱟ ᱛᱚᱨᱟ ᱞᱟᱡ ᱫᱟᱠᱟ ᱞᱟᱹᱜᱤᱫ ᱵᱷᱟᱹᱵᱤᱛ ᱵᱟᱝ ᱦᱩᱭᱩᱜ ᱛᱟᱠᱚᱣᱟ᱾ ᱱᱚᱣᱟ ᱫᱚ ᱟᱠᱚ ᱴᱷᱮᱱ ᱫᱚ ᱪᱟᱸᱫᱚ ᱛᱷᱩᱢ ᱞᱮᱠᱟᱜᱮ᱾ ᱟᱸᱡᱚᱢ ᱠᱮᱫ ᱛᱟᱵᱚᱱᱟᱯᱮ ᱯᱨᱚᱫᱷᱟᱱ ᱢᱚᱱᱛᱨᱤ ᱜᱚᱨᱤᱵ ᱠᱚᱞᱭᱟᱱ ᱡᱳᱡᱚᱱᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱮᱵᱟᱥᱤᱥ ᱢᱩᱨᱢᱩ᱾ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mas.prasarbharati.org, mas.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mas.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱟᱸᱡᱚᱢᱚᱜᱼᱟ ᱜᱟᱭᱟᱱ ᱜᱟᱞᱟᱝ ᱠᱟᱹᱦᱱᱤ ᱜᱷᱟᱨᱚᱸᱡᱽ ᱨᱮᱭᱟᱜ ᱥᱩᱯᱩᱞᱩᱠ᱾ ᱠᱟᱹᱦᱱᱤ ᱫᱚᱭ ᱞᱟᱹᱭᱟ ᱵᱟᱯᱯᱟᱫᱤᱛᱛᱚ ᱵᱮᱥᱨᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱞᱚᱠᱠᱷᱤᱢᱩᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾